ᱥᱟᱱᱛᱷᱟᱞ, ᱥᱤᱠᱥᱟ ᱛᱤᱱᱟᱹᱜ ᱡᱟᱹᱨᱩᱲ ᱛᱟᱢᱟ? ᱤᱧ ᱥᱚᱯᱚᱱ ᱥᱚᱨᱮᱱ, santalientrepreneur.com ᱨᱮ ᱟᱯᱮ ᱡᱚᱛᱚ ᱦᱚᱲ ᱥᱣᱟᱜᱚᱛ ᱤᱧ ᱮᱢᱟ ᱯᱮ ᱠᱟᱱᱟ᱾ ᱥᱟᱹᱨᱤᱜᱮ ᱥᱟᱱᱛᱷᱟᱞ, ᱢᱤᱫ ᱫᱷᱟᱣ ᱪᱤᱱᱛᱟᱹᱜ ᱢᱮ, ᱥᱤᱠᱥᱟ ᱛᱤᱱᱟᱹᱜ ᱡᱟᱹᱨᱩᱲ ᱛᱟᱢᱟ? ᱵᱚᱭᱦᱟ, ᱦᱮᱸ, ᱟᱢᱜᱮᱧ ᱢᱮᱛᱟᱢ ᱠᱟᱱᱟ, ᱡᱟᱦᱟᱸᱭ ᱫᱚ ᱤᱧ ᱥᱟᱢᱱᱮ ᱨᱮ ᱢᱮᱱᱟᱜ ᱟᱠᱟᱫ ᱢᱮᱭᱟ᱾ ᱯᱷᱨᱮᱱᱰᱥ, ᱤᱧ ᱫᱚ ᱱᱤᱭᱟᱹ ᱫᱚ ᱵᱟᱹᱧ ᱢᱮᱱᱫᱟ ᱡᱮ ᱟᱢ ᱛᱤᱱᱟᱹᱜ ᱮᱢ ᱯᱟᱲᱦᱟᱣ ᱠᱟᱫᱟ, ᱛᱤᱱᱟᱹᱜ ᱰᱤᱜᱽᱨᱤᱢ ᱦᱟᱹᱥᱤᱞ ᱠᱟᱫᱟ᱾ ᱤᱧ ᱫᱚ ᱱᱤᱭᱟᱹᱜᱤᱧ ᱢᱮᱱᱫᱟ ᱡᱮ ᱟᱢ ᱛᱤᱱᱟᱹᱜ ᱥᱚᱪᱮᱛᱚᱱ ᱨᱮ ᱢᱮᱱᱟᱜ ᱢᱮᱭᱟ᱾ ᱦᱮᱸ ᱯᱷᱨᱮᱱᱰᱥ, ᱥᱤᱠᱪᱷᱟ ᱫᱚ ᱱᱤᱭᱟᱹ ᱫᱚ ᱵᱟᱠᱚ ᱢᱮᱛᱟᱜ ᱠᱟᱱᱟ ᱡᱮ ᱟᱢ ᱛᱤᱱᱟᱹᱜ ᱰᱤᱜᱽᱨᱤᱢ ᱦᱟᱹᱥᱤᱞ ᱠᱟᱫᱟ, ᱛᱤᱱᱟᱹᱜ ᱮᱢ ᱯᱟᱲᱦᱟᱣ ᱠᱟᱫᱟ᱾ ᱥᱤᱠᱪᱷᱟ ᱫᱚ ᱱᱤᱭᱟᱹ ᱠᱟᱱ ᱜᱮᱭᱟ ᱵᱚᱭᱦᱟ, ᱡᱮ ᱟᱢ ᱛᱤᱱᱟᱹᱜ ᱟᱢᱟᱜ ᱚᱱᱛᱚᱨ, ᱟᱢ ᱛᱤᱱᱟᱹᱜ ᱥᱚᱪᱮᱛᱚᱱ ᱨᱮ ᱢᱮᱱᱟᱜ ᱢᱮᱭᱟ᱾ ᱯᱷᱨᱮᱱᱰᱥ, ᱟᱢ ᱠᱤ ᱢᱤᱫ ᱫᱷᱟᱣᱮᱢ ᱪᱤᱱᱛᱟᱹᱣ ᱠᱟᱱᱟ ᱡᱮ ᱥᱟᱱᱛᱟᱞ ᱪᱮᱫ ᱠᱷᱟᱹᱛᱤᱨ ᱛᱮ ᱟᱵᱚ ᱥᱤᱠᱠᱷᱟ ᱛᱮᱵᱚᱱ ᱛᱟᱭᱱᱚᱢ ᱠᱟᱱᱟ? ᱵᱟᱝ ᱛᱷᱚ? ᱛᱚ ᱫᱮᱞᱟ, ᱱᱤᱛᱚᱜ ᱪᱤᱱᱛᱟᱹ ᱨᱮᱱᱟᱜ ᱥᱚᱢᱚᱭ ᱦᱮᱡ ᱟᱠᱟᱱᱟ᱾ ᱥᱚᱢᱚᱭ ᱦᱮᱡ ᱟᱠᱟᱱᱟ ᱢᱤᱫᱴᱮᱱ ᱥᱟᱱᱛᱟᱲ ᱦᱚᱯᱚᱱ ᱪᱤᱠᱟᱛᱮᱭ ᱞᱟᱦᱟᱜᱼᱟ, ᱚᱱᱟ ᱵᱟᱠᱷᱨᱟ ᱛᱮ ᱠᱤᱪᱷᱩ ᱠᱚᱨᱟᱣ ᱨᱮᱱᱟᱜ᱾ ᱯᱷᱨᱮᱱᱰᱥ, ᱟᱢ ᱠᱤᱢ ᱵᱟᱲᱟᱭᱟ ᱥᱟᱱᱛᱟᱞ ᱛᱟᱭᱱᱚᱢ ᱨᱮᱱᱟᱜ ᱠᱟᱨᱚᱱ ᱪᱮᱫ? ᱥᱟᱱᱛᱟᱞ ᱦᱚᱯᱚᱱ ᱥᱤᱠᱪᱷᱟ ᱛᱮ ᱛᱟᱭᱱᱚᱢ ᱨᱮᱱᱟᱜ ᱠᱟᱨᱚᱱ ᱪᱮᱫ? ᱛᱚ ᱫᱮᱞᱟ, ᱠᱤᱪᱷᱩ ᱠᱟᱨᱚᱱ ᱵᱚᱱ ᱧᱮᱞ ᱠᱟᱜ ᱞᱮᱜᱮ᱾ 1 ᱱᱚᱢᱵᱚᱨ ᱡᱮ ᱠᱟᱨᱚᱱ ᱦᱩᱭᱩᱜ ᱠᱟᱱᱟ ᱳᱞᱰ ᱠᱟᱞᱪᱟᱨ᱾ ᱦᱮᱸ ᱵᱚᱭᱦᱟ, ᱟᱵᱚ ᱥᱟᱱᱛᱟᱞ ᱦᱚᱯᱚᱱ, ᱥᱟᱱᱛᱟᱞ ᱥᱚᱢᱟᱡᱽ ᱨᱮ ᱧᱮᱞ ᱧᱟᱢᱚᱜ ᱠᱟᱱᱟ ᱟᱭᱢᱟ ᱜᱟᱱ ᱠᱟᱞᱪᱟᱨ ᱵᱟ ᱥᱚᱝᱥᱠᱨᱤᱛᱤ ᱳᱞᱰ ᱜᱮ ᱛᱟᱵᱚᱱᱟ, ᱟᱹᱰᱤ ᱯᱩᱨᱟᱱᱟ ᱜᱮ ᱛᱟᱵᱚᱱᱟ, ᱢᱟᱨᱮ ᱜᱮ ᱛᱟᱵᱚᱱᱟ᱾ ᱚᱨᱛᱷᱟᱛ ᱟᱵᱚᱣᱟᱜ ᱡᱚᱛᱚ ᱠᱤᱪᱷᱩ ᱨᱤᱛᱤ ᱨᱮᱣᱟᱡᱽ, ᱟᱪᱟᱨ ᱵᱮᱵᱚᱦᱟᱨ, ᱱᱤᱭᱚᱢ ᱠᱟᱹᱱᱩᱱ, ᱱᱤᱭᱚᱢ ᱫᱷᱚᱨᱚᱢ, ᱡᱚᱛᱚ ᱠᱤᱪᱷᱩ ᱯᱩᱨᱟᱱᱟ ᱜᱮ ᱛᱟᱵᱚᱱᱟ᱾ ᱚᱨᱛᱷᱟᱛ ᱵᱚᱭᱦᱟ, ᱤᱧ ᱫᱚ ᱱᱤᱭᱟᱹ ᱫᱚ ᱵᱟᱹᱧ ᱢᱮᱱᱫᱟ ᱡᱮ ᱟᱵᱚ ᱯᱩᱨᱳᱱᱳ ᱠᱟᱞᱪᱟᱨ ᱵᱚᱱ ᱵᱟᱹᱜᱤᱭᱟᱜᱼᱟ, ᱱᱟᱣᱟ ᱠᱟᱞᱪᱟᱨ ᱵᱚᱱ ᱟᱯᱱᱟᱭᱟ᱾ ᱚᱨᱛᱷᱟᱛ ᱤᱧᱟᱹᱜ ᱢᱮᱱ ᱫᱚ ᱱᱤᱭᱟᱹ ᱠᱟᱱ ᱜᱮᱭᱟ ᱡᱮ ᱯᱩᱨᱳᱱᱳ ᱠᱟᱞᱪᱟᱨ ᱚᱵᱚᱥᱥᱳᱭ ᱵᱚᱱ ᱥᱟᱵ ᱫᱚᱦᱚᱭᱟ, ᱚᱱᱟ ᱥᱚᱸᱜᱮ ᱛᱮ ᱟᱵᱚ ᱱᱟᱣᱟ ᱠᱟᱞᱪᱟᱨ, ᱱᱟᱣᱟ ᱥᱚᱝᱥᱠᱨᱤᱛᱤ, ᱱᱟᱣᱟ ᱨᱤᱛᱤ ᱨᱮᱣᱟᱡᱽ ᱚᱵᱚᱥᱥᱳᱭ ᱵᱚᱱ ᱮᱠᱥᱮᱯᱴᱟ᱾ ᱟᱨ ᱵᱟᱠᱷᱟᱡ ᱫᱚ ᱡᱩᱫᱤ ᱱᱟᱣᱟ ᱡᱤᱱᱤᱥ ᱵᱟᱵᱚᱱ ᱮᱠᱥᱮᱯᱴᱟ, ᱛᱟᱦᱚᱞᱮ ᱠᱤᱱᱛᱩ ᱟᱵᱚ ᱱᱟᱣᱟ ᱡᱤᱱᱤᱥ ᱨᱮᱱᱟᱜ ᱪᱷᱳᱸᱣᱟ ᱵᱟᱵᱚᱱ ᱧᱟᱢᱟ, ᱮᱵᱚᱝ ᱱᱟᱣᱟ ᱡᱤᱱᱤᱥ ᱨᱮᱱᱟᱜ ᱪᱷᱳᱸᱣᱟ ᱡᱩᱫᱤ ᱵᱟᱵᱚᱱ ᱧᱟᱢ ᱞᱮᱠᱷᱟᱡ ᱟᱵᱚᱣᱟᱜ ᱢᱟᱭᱤᱱᱰ ᱨᱮ ᱤᱢᱯᱨᱮᱥ ᱜᱮ ᱟᱫᱚᱜ ᱠᱟᱱᱟ᱾ ᱚᱨᱛᱷᱟᱛ ᱟᱵᱚ ᱠᱤᱱᱛᱩ ᱮᱠᱤ ᱡᱤᱱᱤᱥ ᱢᱚᱫᱽᱫᱷᱮ ᱨᱮᱜᱮ ᱜᱷᱩᱨᱯᱟᱠ ᱵᱚᱱ ᱛᱟᱦᱮᱱ ᱠᱟᱱᱟ᱾ ᱚᱨᱛᱷᱟᱛ ᱚᱱᱟᱛᱮ ᱟᱵᱚ ᱢᱟᱨᱮ ᱡᱤᱱᱤᱥ ᱥᱚᱸᱜᱮ ᱥᱚᱸᱜᱮ ᱛᱮ ᱚᱵᱚᱥᱥᱳᱭ ᱱᱟᱣᱟ ᱡᱤᱱᱤᱥ ᱮᱠᱥᱮᱯᱴ ᱦᱩᱭᱩᱜ ᱛᱟᱵᱚᱱᱟ, ᱮᱠᱥᱮᱯᱴ ᱫᱚᱨᱠᱟᱨ ᱠᱟᱱ ᱛᱟᱵᱚᱱᱟ᱾ ᱯᱷᱨᱮᱱᱰᱥ, 2 ᱱᱚᱢᱵᱚᱨ ᱠᱟᱨᱚᱱ ᱦᱩᱭᱩᱜ ᱠᱟᱱᱟ ᱯᱷᱳᱠᱟᱥ ᱚᱱ ᱦᱟᱨᱰ ᱣᱟᱨᱠ᱾ ᱦᱮᱸ ᱯᱷᱨᱮᱱᱰ, 2 ᱱᱚᱢᱵᱚᱨ ᱡᱮ ᱠᱟᱨᱚᱱ ᱠᱟᱱᱟ, ᱱᱚᱣᱟ ᱫᱚ ᱟᱵᱚ ᱦᱟᱨᱰ ᱣᱟᱨᱠ, ᱡᱮᱴᱟ ᱟᱵᱚᱣᱟᱜ ᱯᱷᱳᱠᱟᱥ, ᱟᱵᱚ ᱥᱟᱱᱛᱟᱲ ᱦᱚᱯᱚᱱᱟᱜ ᱯᱷᱳᱠᱟᱥ ᱢᱮᱱᱟᱜ ᱠᱟᱫᱟ ᱦᱟᱨᱰ ᱣᱟᱨᱠ ᱩᱯᱚᱨ ᱨᱮ᱾ ᱚᱨᱛᱷᱟᱛ ᱟᱵᱚ ᱟᱛᱳ ᱚᱲᱟᱜ ᱨᱮ ᱱᱮᱛᱟᱨ ᱦᱚᱸ ᱢᱤᱫᱴᱮᱡ ᱠᱟᱛᱷᱟ ᱠᱚᱵᱚᱱ ᱟᱸᱡᱚᱢ ᱧᱟᱢᱟ, ᱥᱮ ᱟᱭᱢᱟ ᱦᱚᱲᱟᱜ ᱢᱚᱪᱟ ᱨᱮ ᱢᱤᱫᱴᱮᱡ ᱠᱟᱛᱷᱟ ᱵᱚᱱ ᱟᱸᱡᱚᱢ ᱧᱟᱢ ᱮᱫᱟ ᱡᱮ ᱟᱢ ᱠᱟᱹᱢᱤ ᱢᱮ, ᱟᱢᱟᱜ ᱢᱚᱡᱩᱨᱤ ᱦᱩᱭᱩᱜ ᱛᱟᱢᱟ᱾ ᱟᱢ ᱵᱟᱢ ᱠᱟᱹᱢᱤᱭᱟ ᱛᱚ ᱟᱢ ᱯᱚᱭᱥᱟ ᱦᱩᱭᱩᱜ ᱛᱟᱢᱟ ᱪᱤᱠᱟᱹᱛᱮ? ᱟᱢᱮᱢ ᱤᱱᱠᱟᱢᱟ ᱪᱤᱠᱟᱹᱛᱮ? ᱥᱳ ᱯᱷᱨᱮᱱᱰ, ᱚᱨᱛᱷᱟᱛ ᱦᱟᱨᱰ ᱣᱟᱨᱠ ᱩᱯᱚᱨ ᱨᱮ, ᱚᱨᱛᱷᱟᱛ ᱢᱮᱦᱱᱚᱛᱟᱢ ᱛᱚ ᱟᱢ ᱦᱟᱨᱰ ᱣᱟᱨᱠ, ᱚᱨᱛᱷᱟᱛ ᱟᱢᱟᱜ ᱦᱚᱲᱢᱚᱢ ᱠᱷᱟᱴᱟᱣᱟ ᱛᱚ ᱟᱢ ᱤᱱᱠᱟᱢᱮᱢ ᱧᱟᱢᱟ, ᱡᱩᱫᱤ ᱦᱚᱲᱢᱚ ᱵᱟᱢ ᱠᱷᱟᱴᱟᱣᱟ ᱛᱟᱦᱚᱞᱮ ᱡᱚᱢ ᱦᱚᱸ ᱵᱟᱢ ᱧᱟᱢᱟ᱾ ᱱᱚᱜᱼᱚᱭ ᱡᱮ ᱢᱤᱫᱴᱮᱡ ᱠᱟᱛᱷᱟ ᱯᱨᱚᱪᱚᱞᱤᱛᱚ ᱢᱮᱱᱟᱜ ᱠᱟᱫᱟ, ᱱᱤᱭᱟᱹ ᱠᱟᱛᱷᱟ ᱫᱚ ᱱᱤᱛᱚᱜ ᱱᱤᱭᱟᱹ ᱡᱩᱜᱽ ᱨᱮ ᱡᱩᱜᱽ ᱥᱟᱛᱮ ᱛᱟᱞ ᱢᱤᱞᱟᱹᱣ ᱠᱟᱛᱮ ᱵᱟᱭ ᱪᱟᱞᱟᱣ ᱫᱟᱲᱮᱭᱟᱜ ᱠᱟᱱᱟ᱾ ᱱᱤᱭᱟᱹ ᱠᱟᱛᱷᱟ ᱚᱵᱚᱥᱥᱳᱭ ᱥᱟᱹᱨᱤ ᱜᱮᱭᱟ ᱡᱮ ᱵᱟᱢ ᱠᱷᱟᱴᱟᱣ ᱞᱮᱱᱠᱷᱟᱡ ᱠᱳᱱᱳ ᱡᱤᱱᱤᱥ ᱵᱟᱢ ᱧᱟᱢᱟ, ᱵᱟᱴ ᱱᱤᱭᱟᱹ ᱡᱩᱜᱽ ᱨᱮ ᱢᱮᱱᱫᱟ ᱠᱷᱟᱴᱟᱜ ᱚᱵᱚᱥᱥᱳᱭ ᱫᱚᱨᱠᱟᱨᱟ, ᱵᱟᱴ ᱦᱟᱨᱰ ᱣᱟᱨᱠ, ᱚᱨᱛᱷᱟᱛ ᱢᱤᱫᱴᱮᱱ ᱯᱚᱥᱩ ᱞᱮᱠᱟ ᱠᱷᱟᱴᱟᱜ ᱫᱚ ᱵᱟᱝ᱾ ᱡᱮᱵᱷᱟᱵᱮ ᱛᱮ ᱟᱵᱚᱨᱮᱱ ᱯᱩᱨᱵᱚ ᱯᱩᱨᱩᱥ ᱯᱚᱥᱩ ᱞᱮᱠᱟ ᱠᱚ ᱠᱷᱟᱴᱟᱜ ᱠᱟᱱ ᱛᱟᱦᱮᱱᱟ, ᱟᱠᱚ ᱦᱟᱨᱰ ᱣᱟᱨᱠ, ᱦᱚᱲᱢᱚ ᱫᱟᱲᱮ ᱠᱚ ᱠᱷᱟᱴᱟᱣᱮᱫ ᱠᱟᱱ ᱛᱟᱦᱮᱱᱟ, ᱠᱤᱪᱷᱩ ᱡᱚᱢ ᱞᱟᱹᱜᱤᱫ ᱛᱮ ᱟᱠᱚᱣᱟᱜ ᱦᱚᱲᱢᱚ ᱠᱷᱟᱴᱟᱣ ᱠᱟᱛᱮ ᱠᱤᱪᱷᱩ ᱠᱚ ᱨᱳᱡᱽᱜᱟᱨᱮᱫ ᱠᱟᱱ ᱛᱟᱦᱮᱱᱟ᱾ ᱠᱤᱱᱛᱩ ᱱᱤᱭᱟᱹ ᱡᱩᱜᱽ ᱫᱚ ᱚᱱᱟ ᱫᱚ ᱵᱟᱭ ᱢᱮᱱᱫᱟ᱾ ᱱᱤᱭᱟᱹ ᱡᱩᱜᱽ ᱫᱚ ᱟᱢ ᱠᱷᱟᱴᱟᱣ ᱥᱚᱸᱜᱮ ᱥᱚᱸᱜᱮ ᱛᱮ ᱟᱢᱟᱜ ᱵᱨᱮᱱ ᱠᱷᱟᱴᱟᱣ ᱦᱩᱭᱩᱜ ᱛᱟᱢᱟ᱾ ᱚᱨᱛᱷᱟᱛ ᱟᱢ ᱡᱩᱫᱤ ᱱᱤᱭᱟᱹ ᱡᱩᱜᱽ ᱨᱮᱦᱚᱸ ᱟᱢᱟᱜ ᱦᱚᱲᱢᱚ ᱜᱮᱢ ᱠᱷᱟᱴᱟᱣ ᱤᱫᱤᱭᱟ, ᱛᱟᱦᱚᱞᱮ ᱫᱚ ᱠᱤᱱᱛᱩ ᱟᱢ ᱢᱤᱫᱴᱮᱱ ᱵᱟᱥᱛᱚ ᱯᱩᱨᱳᱱᱳ ᱠᱟᱞᱪᱟᱨ ᱜᱮᱢ ᱥᱟᱵ ᱫᱚᱦᱚ ᱠᱮᱫᱟ ᱟᱨ ᱯᱩᱨᱳᱱᱳ ᱨᱤᱛᱤ ᱨᱮᱣᱟᱡᱽ ᱜᱮᱢ ᱥᱟᱵ ᱫᱚᱦᱚ ᱠᱮᱫᱟ᱾ ᱟᱢᱟᱜ ᱦᱚᱲᱢᱚ ᱠᱷᱟᱴᱟᱣ ᱠᱟᱛᱮ ᱜᱮ, ᱚᱨᱛᱷᱟᱛ ᱯᱩᱨᱳᱱᱳ ᱨᱤᱛᱤ, ᱚᱨᱛᱷᱟᱛ ᱯᱩᱨᱳᱱᱳ ᱨᱤᱛᱤ ᱨᱮᱜᱮᱢ ᱛᱟᱦᱮᱱᱟ, ᱚᱨᱛᱷᱟᱛ ᱥᱟᱱᱛᱟᱞ ᱛᱚ ᱥᱟᱱᱛᱟᱞ ᱨᱮᱜᱮᱢ ᱛᱟᱦᱮᱱᱟ᱾ ᱦᱮᱸ ᱯᱷᱨᱮᱱᱰ, ᱚᱨᱛᱷᱟᱛ ᱟᱢ ᱪᱤᱱᱛᱟᱹ ᱦᱩᱭᱩᱜ ᱛᱟᱢᱟ ᱡᱮ ᱱᱤᱛᱚᱜ ᱴᱮᱠᱱᱳᱞᱚᱡᱤᱠᱟᱞ ᱡᱩᱜᱽ ᱠᱟᱱᱟ, ᱥᱟᱭᱮᱱᱴᱤᱯᱷᱤᱠ ᱡᱩᱜᱽ ᱠᱟᱱᱟ, ᱱᱚᱣᱟ ᱟᱞᱴᱨᱟ ᱢᱚᱰᱟᱨᱱ ᱡᱩᱜᱽ ᱨᱮ ᱟᱢ ᱠᱤᱱᱛᱩ ᱦᱚᱲᱢᱚ ᱠᱷᱟᱴᱟᱣ ᱥᱚᱸᱜᱮ ᱥᱚᱸᱜᱮ ᱛᱮ, ᱚᱨᱛᱷᱟᱛ ᱦᱚᱲᱢᱚ ᱛᱤᱱᱟᱹᱜ ᱠᱷᱟᱴᱟᱜ ᱛᱟᱢᱟ, ᱚᱱᱟ ᱠᱷᱚᱱ ᱡᱟᱹᱥᱛᱤ ᱵᱨᱮᱱ ᱠᱷᱟᱴᱟᱣ ᱦᱩᱭᱩᱜ ᱛᱟᱢᱟ, ᱚᱱᱟ ᱠᱷᱚᱱ ᱡᱟᱹᱥᱛᱤ ᱵᱩᱫᱽᱫᱷᱤ ᱛᱮ ᱠᱷᱟᱴᱟᱣ ᱦᱩᱭᱩᱜ ᱛᱟᱢᱟ᱾ ᱚᱨᱛᱷᱟᱛ ᱦᱚᱲᱢᱚ ᱛᱮ ᱠᱷᱟᱴᱟᱣ ᱠᱟᱛᱮ ᱡᱟᱢ ᱤᱱᱠᱟᱢᱟ, ᱚᱱᱟ ᱠᱷᱚᱱ ᱡᱟᱹᱥᱛᱤ ᱟᱢ ᱵᱩᱫᱽᱫᱷᱤ ᱛᱮ ᱠᱷᱟᱴᱟᱣ ᱠᱟᱛᱮ ᱤᱱᱠᱟᱢ ᱦᱩᱭᱩᱜ ᱛᱟᱢᱟ᱾ ᱦᱮᱸ ᱯᱷᱨᱮᱱᱰ, ᱱᱤᱭᱟᱹ ᱜᱮ ᱦᱟᱹᱠᱤᱠᱟᱛ ᱠᱟᱱᱟ, ᱱᱤᱭᱟᱹ ᱜᱮ ᱱᱤᱭᱟᱹ ᱡᱩᱜᱽ ᱨᱮᱱᱟᱜ ᱨᱤᱭᱮᱞ ᱵᱮᱯᱟᱨ ᱠᱟᱱᱟ᱾ ᱚᱛᱚᱭᱮᱵ ᱯᱷᱨᱮᱱᱰ, ᱟᱵᱚ ᱦᱚᱲᱢᱚ ᱡᱟ ᱵᱚᱱ ᱠᱷᱟᱴᱟᱣᱟ, ᱚᱱᱟ ᱠᱷᱚᱱ ᱡᱟᱹᱥᱛᱤ ᱵᱩᱫᱽᱫᱷᱤ ᱵᱚᱱ ᱠᱷᱟᱴᱟᱣᱟ᱾ ᱦᱚᱲᱢᱚ ᱠᱷᱟᱴᱟᱣ ᱠᱟᱛᱮ ᱡᱮ ᱴᱟᱠᱟ ᱵᱚᱱ ᱤᱱᱠᱟᱢᱟ, ᱚᱱᱟ ᱠᱷᱚᱱ ᱡᱟᱹᱥᱛᱤ ᱟᱵᱚ ᱡᱟᱭᱜᱟ ᱵᱚᱱ ᱥᱮᱸᱫᱽᱨᱟᱭᱟ, ᱡᱟᱛᱮ ᱵᱨᱮᱱ ᱠᱷᱟᱴᱟᱣ ᱠᱟᱛᱮ ᱤᱧ ᱴᱟᱠᱟᱧ ᱤᱱᱠᱟᱢ᱾ ᱛᱚ ᱯᱷᱨᱮᱱᱰ, ᱢᱤᱫᱴᱮᱡ ᱠᱟᱛᱷᱟ ᱪᱤᱱᱛᱟᱹ ᱨᱮᱱᱟᱜ ᱢᱮᱱᱟᱜ ᱠᱟᱫᱟ, ᱡᱩᱫᱤ ᱮᱠᱡᱟᱢᱯᱚᱞ ᱞᱮᱠᱟᱛᱮᱧ ᱧᱮᱞᱟ᱾ ᱟᱪᱪᱷᱟ, ᱟᱵᱚ ᱦᱚᱲ ᱠᱟᱱᱟ ᱵᱚᱱ, ᱟᱵᱚ ᱵᱚᱱ ᱧᱮᱞᱮᱫ ᱜᱮᱭᱟ ᱵᱤᱵᱷᱤᱱᱱᱚ ᱥᱚᱢᱚᱭ ᱡᱚᱠᱷᱚᱱ ᱠᱟᱹᱢᱤ ᱦᱤᱡᱩᱜ ᱠᱟᱱᱟ, ᱡᱮᱭᱥᱮ ᱠᱤ ᱦᱩᱲᱩ ᱨᱚᱦᱚᱭ ᱛᱷᱮᱠᱮ ᱞᱟᱹᱭ ᱢᱮ, ᱦᱩᱲᱩ ᱨᱚᱦᱚᱭ, ᱦᱩᱲᱩ ᱜᱮᱫ, ᱦᱮᱲᱦᱮᱫ, ᱛᱟᱨᱯᱚᱨᱮ ᱡᱮᱠᱳᱱᱳ ᱯᱟᱦᱟᱲ ᱨᱮ ᱠᱟᱹᱢᱤ, ᱠᱮᱥᱟᱨ ᱠᱷᱟᱫᱟᱱ ᱨᱮ ᱠᱟᱹᱢᱤ, ᱢᱮᱠᱥᱤᱢᱟᱢ ᱪᱮᱫ ᱧᱮᱞᱚᱜ ᱠᱟᱱᱟ ᱡᱮ ᱥᱟᱱᱛᱟᱞ ᱦᱚᱯᱚᱱ ᱜᱮ ᱰᱩᱵᱟᱹᱣ ᱢᱮᱱᱟᱜ ᱠᱚᱣᱟ, ᱥᱟᱱᱛᱟᱞ ᱦᱚᱯᱚᱱ ᱜᱮ ᱰᱩᱵᱟᱹᱣ ᱢᱮᱱᱟᱜ ᱠᱚᱣᱟ, ᱢᱮᱠᱥᱤᱢᱟᱢ ᱴᱩ ᱢᱮᱠᱥᱤᱢᱟᱢ ᱠᱷᱟᱴᱟᱜ ᱨᱮ᱾ ᱱᱚᱜᱼᱚᱭ ᱡᱮ ᱢᱤᱫᱴᱮᱡ ᱵᱮᱯᱟᱨ, ᱡᱮᱭᱥᱮ ᱠᱤ ᱡᱚᱠᱷᱚᱱ ᱦᱩᱲᱩ ᱨᱚᱦᱚᱭ ᱦᱤᱡᱩᱜ ᱠᱟᱱᱟ, ᱵᱚᱨᱥᱟ ᱥᱚᱢᱚᱭ ᱦᱤᱡᱩᱜ ᱠᱟᱱᱟ, ᱛᱚᱠᱷᱚᱱ ᱢᱤᱫᱴᱮᱡ ᱯᱨᱚᱥᱱᱚ ᱦᱩᱭᱩᱜ ᱠᱟᱱᱟ ᱡᱮ ᱫᱤᱠᱩ ᱦᱚᱯᱚᱱ ᱟᱵᱚ ᱦᱚᱲ ᱟᱛᱳ ᱛᱮ ᱠᱟᱹᱢᱤ ᱦᱚᱲ ᱥᱮᱸᱫᱽᱨᱟ ᱞᱟᱹᱜᱤᱫ ᱪᱮᱫᱟᱜ ᱠᱚ ᱦᱤᱡᱩᱜ ᱠᱟᱱᱟ? ᱟᱨᱦᱚᱸ ᱢᱤᱫᱴᱮᱡ ᱡᱤᱱᱤᱥ ᱢᱮᱱᱟᱜ ᱠᱟᱫᱟ, ᱵᱚᱨᱫᱷᱚᱢᱟᱱ ᱠᱟᱹᱢᱤ, ᱡᱟᱦᱟᱸᱭ ᱱᱟᱢᱟᱞ ᱫᱤᱥᱚᱢ ᱠᱟᱹᱢᱤ ᱠᱚ ᱪᱟᱞᱟᱜ ᱠᱟᱱᱟ, ᱩᱱᱠᱩ ᱫᱤᱠᱩ ᱵᱚᱨᱫᱷᱚᱢᱟᱱ ᱫᱤᱥᱚᱢ ᱥᱮᱫ ᱠᱷᱚᱡ, ᱥᱟᱺᱜᱤᱧ ᱫᱤᱥᱚᱢ ᱥᱮᱫ ᱠᱷᱚᱡ ᱟᱵᱚ ᱥᱟᱱᱛᱟᱞ ᱫᱤᱥᱚᱢ ᱛᱮ ᱪᱮᱫᱟᱜ ᱠᱚ ᱦᱤᱡᱩᱜ ᱠᱟᱱᱟ ᱢᱩᱱᱤᱥ ᱥᱮᱸᱫᱽᱨᱟ? ᱯᱨᱚᱥᱱᱚ ᱫᱚ ᱱᱤᱭᱟᱹ ᱜᱮ᱾ ᱠᱟᱨᱚᱱ ᱩᱱᱠᱩ ᱠᱚ ᱵᱟᱲᱟᱭᱟ ᱥᱟᱱᱛᱟᱞ ᱦᱚᱯᱚᱱ ᱟᱠᱚᱣᱟᱜ ᱢᱮᱦᱱᱚᱛᱤ ᱩᱯᱚᱨ ᱨᱮᱜᱮ ᱵᱤᱥᱥᱟᱹᱥ ᱢᱮᱱᱟᱜ ᱠᱚᱣᱟ᱾ ᱮᱠᱢᱟᱛᱨᱚ ᱢᱮᱦᱱᱚᱛ ᱟᱠᱚ, ᱛᱚᱵᱮ ᱟᱠᱚᱣᱟᱜ ᱤᱱᱠᱟᱢ ᱦᱩᱭᱩᱜᱼᱟ᱾ ᱚᱨᱛᱷᱟᱛ ᱚᱱᱟ ᱟᱥᱟᱛᱮ ᱩᱱᱠᱩ ᱠᱤᱱᱛᱩ ᱟᱵᱚ ᱦᱚᱲ ᱴᱷᱮᱱ ᱠᱚ ᱦᱤᱡᱩᱜ ᱠᱟᱱᱟ᱾ ᱠᱟᱨᱚᱱ ᱩᱱᱠᱩ ᱫᱤᱠᱩ ᱟᱛᱳ ᱦᱚᱸᱠᱚ ᱪᱟᱞᱟᱣ ᱫᱟᱲᱮ ᱠᱚᱜᱼᱟ, ᱫᱤᱠᱩ ᱟᱛᱳ ᱨᱮᱱ ᱢᱩᱱᱤᱥ ᱦᱚᱸᱠᱚ ᱤᱫᱤ ᱫᱟᱲᱮ ᱠᱚᱣᱟ, ᱵᱟᱴ ᱵᱟᱠᱚ ᱪᱟᱞᱟᱜ ᱠᱟᱱᱟ᱾ ᱪᱮᱫᱟᱜ? ᱠᱟᱨᱚᱱ ᱫᱤᱠᱩ ᱢᱩᱱᱤᱥ ᱵᱟᱠᱚ ᱧᱟᱢ ᱠᱚᱣᱟ᱾ ᱦᱚᱲ ᱩᱱᱠᱩ ᱠᱚ ᱵᱟᱲᱟᱭᱟ ᱡᱮ ᱢᱮᱦᱱᱚᱛᱤ ᱦᱚᱲ ᱠᱟᱱᱟ ᱠᱚ, ᱦᱟᱨᱰ ᱣᱟᱨᱠ ᱵᱟᱞᱟ ᱠᱟᱱᱟ ᱠᱚ, ᱯᱩᱨᱳᱱᱳ ᱡᱩᱜᱽ ᱨᱮᱱ ᱨᱤᱛᱤ ᱨᱮᱣᱟᱡᱽ ᱦᱚᱲ ᱠᱟᱱᱟ ᱠᱚ, ᱛᱟᱭᱱᱚᱢ ᱦᱚᱲ ᱠᱟᱱᱟ ᱠᱚ, ᱱᱩᱠᱩ ᱫᱚᱠᱚ ᱛᱟᱭᱱᱚᱢ ᱜᱮᱭᱟ, ᱟᱵᱚ ᱠᱷᱚᱡ ᱫᱚ ᱟᱭᱢᱟ ᱠᱚ ᱛᱟᱭᱱᱚᱢ ᱜᱮᱭᱟ᱾ ᱚᱨᱛᱷᱟᱛ ᱱᱩᱠᱩ ᱜᱮ ᱯᱩᱨᱳᱱᱳ ᱠᱟᱞᱪᱟᱨ ᱠᱚ ᱥᱟᱵ ᱫᱚᱦᱚ ᱟᱠᱟᱫᱟ, ᱚᱨᱛᱷᱟᱛ ᱱᱩᱠᱩ ᱜᱮᱠᱚ ᱠᱟᱹᱢᱤ ᱫᱟᱲᱮᱭᱟᱜᱼᱟ, ᱱᱩᱠᱩ ᱜᱮ ᱱᱤᱭᱟᱹ ᱨᱮᱱ ᱡᱳᱜᱽᱜᱚ ᱠᱟᱱᱟ ᱠᱚ, ᱱᱩᱠᱩ ᱜᱮ ᱢᱩᱱᱤᱥ ᱠᱷᱟᱴᱟᱜ ᱨᱮᱱ ᱡᱳᱜᱽᱜᱚ ᱠᱟᱱᱟ ᱠᱚ, ᱚᱨᱛᱷᱟᱛ ᱚᱱᱟ ᱱᱚᱡᱚᱨ ᱛᱮᱠᱚ ᱧᱮᱞᱮᱫ ᱵᱚᱱᱟ᱾ ᱮᱵᱚᱝ ᱚᱱᱟ ᱤᱭᱟᱹᱛᱮᱢ ᱧᱮᱞᱟ, ᱟᱢ ᱵᱚᱨᱥᱟ ᱨᱮ ᱧᱮᱞ ᱢᱮ, ᱦᱮᱲᱦᱮᱫ ᱨᱮ ᱧᱮᱞ ᱢᱮ, ᱡᱮ ᱠᱳᱱᱳ ᱦᱩᱲᱩ ᱜᱮᱫ ᱧᱮᱞ ᱢᱮ, ᱜᱩᱦᱩᱢ ᱜᱮᱫ ᱧᱮᱞ ᱢᱮ, ᱥᱟᱱᱛᱟᱞ ᱟᱛᱳ ᱨᱮ ᱥᱟᱱᱛᱟᱞ ᱦᱚᱯᱚᱱ ᱴᱷᱮᱱ ᱠᱚ ᱦᱤᱡᱩᱜ ᱠᱟᱱᱟ᱾ 3 ᱱᱚᱢᱵᱚᱨ ᱠᱟᱨᱚᱱ ᱫᱚ ᱦᱩᱭᱩᱜ ᱠᱟᱱᱟ ᱯᱷᱨᱮᱱᱰᱥ, ᱟᱵᱚ ᱥᱤᱠᱪᱷᱟ ᱩᱯᱚᱨ ᱨᱮ ᱠᱳᱱᱳ ᱮᱴᱨᱟᱠᱥᱚᱱ ᱵᱟᱵᱚᱱ ᱩᱫᱩᱜ ᱮᱫᱟ᱾ ᱥᱤᱠᱪᱷᱟ ᱚᱨᱛᱷᱟᱛ ᱯᱟᱲᱦᱟᱜ ᱦᱩᱭᱩᱜᱼᱟ ᱢᱮᱱᱛᱮ ᱚᱱᱟ ᱡᱤᱱᱤᱥ ᱨᱮ, ᱯᱟᱲᱦᱟᱜ ᱪᱮᱫᱟᱜ ᱫᱚᱨᱠᱟᱨᱟ ᱢᱮᱱᱛᱮ ᱚᱱᱟ ᱡᱤᱱᱤᱥ ᱨᱮ ᱟᱵᱚ ᱠᱳᱱᱳ ᱮᱴᱨᱟᱠᱥᱚᱱ ᱜᱮ ᱵᱟᱵᱚᱱ ᱩᱫᱩᱜ ᱮᱫᱟ᱾ ᱠᱷᱟᱹᱞᱤ ᱟᱵᱚ ᱫᱚ ᱵᱟᱝ, ᱟᱵᱚᱨᱮᱱ ᱜᱷᱟᱨᱚᱸᱡᱽ ᱨᱮᱱ ᱯᱷᱮᱢᱮᱞᱤ ᱡᱟᱦᱟᱸᱭ ᱜᱚᱜᱚ ᱵᱟᱵᱟ ᱠᱟᱱᱟ ᱠᱚ, ᱡᱟᱦᱟᱸᱭ ᱞᱟᱹᱴᱩ ᱢᱟᱨᱟᱝ ᱦᱚᱲ ᱞᱟᱦᱟ ᱦᱚᱲ ᱠᱟᱱᱟ ᱠᱚ, ᱩᱱᱠᱩ ᱠᱤᱱᱛᱩ ᱥᱤᱠᱠᱷᱟ ᱩᱯᱚᱨ ᱨᱮ ᱢᱮᱠᱥᱤᱢᱟᱢ ᱯᱷᱮᱢᱮᱞᱤ ᱨᱮ ᱚᱱᱟ ᱨᱮᱱᱟᱜ ᱡᱷᱳᱸᱠ ᱵᱟᱠᱚ ᱩᱫᱩᱜ ᱮᱫᱟ᱾ ᱠᱟᱨᱚᱱᱴᱟ ᱪᱮᱫ? ᱪᱮᱫᱟᱜ ᱵᱟᱠᱚ ᱩᱫᱩᱜ ᱮᱫᱟ? ᱱᱚᱣᱟ ᱨᱮ ᱟᱭᱢᱟ ᱠᱤᱪᱷᱩ ᱠᱟᱨᱚᱱ ᱢᱮᱱᱟᱜ ᱟᱠᱟᱫᱟ᱾ ᱚᱱᱟᱨᱮ ᱵᱟᱨᱭᱟ ᱯᱮᱭᱟ ᱠᱟᱨᱚᱱ ᱤᱧ ᱞᱟᱹᱭᱟ, ᱡᱮ ᱱᱩᱠᱩ ᱡᱟᱦᱟᱸᱭ ᱟᱵᱚ ᱱᱚᱝᱠᱟ ᱵᱚᱱ ᱪᱤᱱᱛᱟᱹᱜ ᱠᱟᱱᱟ ᱡᱮ ᱚᱨᱛᱷᱟᱛ ᱡᱟᱦᱟᱸᱭ ᱥᱤᱠᱪᱷᱟ ᱥᱮᱫ ᱴᱟᱱ ᱵᱟᱵᱚᱱ ᱫᱚᱦᱚᱭᱮᱫᱟ, ᱠᱟᱨᱚᱱ ᱫᱚ ᱢᱤᱫᱴᱮᱱ ᱜᱮ, ᱡᱮ ᱟᱵᱚ ᱥᱤᱠᱪᱷᱟ ᱠᱷᱚᱡ ᱮᱴᱟᱜ ᱠᱤᱪᱷᱩ ᱡᱤᱱᱤᱥ ᱨᱮ ᱡᱟᱹᱥᱛᱤ ᱤᱱᱵᱷᱚᱞᱵᱷ ᱵᱚᱱ ᱛᱟᱦᱮᱱ ᱠᱟᱱᱟ᱾ ᱥᱤᱠᱪᱷᱟ ᱡᱤᱱᱤᱥᱴᱟ ᱟᱵᱚ ᱡᱟ ᱵᱚᱱ ᱵᱩᱡᱷᱟᱹᱣ ᱠᱟᱫᱟ, ᱚᱱᱟ ᱠᱷᱚᱡ ᱡᱟᱹᱥᱛᱤ ᱮᱴᱟᱜ ᱡᱤᱱᱤᱥ ᱵᱚᱱ ᱵᱩᱡᱷᱟᱹᱣ ᱠᱟᱫᱟ᱾ ᱚᱨᱛᱷᱟᱛ ᱥᱤᱠᱪᱷᱟ ᱨᱮ ᱡᱟ ᱮᱴᱨᱟᱠᱥᱚᱱ ᱦᱩᱭᱩᱜ ᱨᱮᱱᱟᱜ ᱫᱚᱨᱠᱟᱨ ᱠᱟᱱᱟ, ᱚᱱᱟ ᱠᱷᱚᱡ ᱡᱟᱹᱥᱛᱤ ᱮᱴᱟᱜ ᱨᱮᱵᱚᱱ ᱮᱴᱨᱟᱠᱥᱚᱱᱚᱜ ᱠᱟᱱᱟ᱾ ᱠᱟᱨᱚᱱ ᱫᱚ ᱚᱱᱟᱜᱮ ᱡᱮ ᱟᱵᱚ ᱥᱤᱠᱪᱷᱟ ᱨᱮᱱᱟᱜ ᱤᱢᱯᱚᱨᱴᱮᱱᱴ ᱜᱮ ᱵᱟᱵᱚᱱ ᱵᱩᱡᱷᱟᱹᱣ ᱠᱟᱫᱟ᱾ ᱥᱤᱠᱪᱷᱟ ᱨᱮᱱᱟᱜ ᱤᱢᱯᱚᱨᱴᱮᱱᱴ ᱩᱱ ᱥᱚᱢᱚᱭ ᱜᱮᱵᱚᱱ ᱵᱩᱡᱷᱟᱹᱣ ᱧᱟᱢ ᱮᱫᱟ, ᱡᱚᱠᱷᱚᱱ ᱟᱵᱚ ᱥᱤᱠᱠᱷᱟ ᱠᱷᱟᱹᱛᱤᱨ ᱛᱮ ᱟᱵᱚ ᱟᱭᱢᱟ ᱠᱤᱪᱷᱩ ᱟᱫ ᱦᱩᱭᱩᱜ ᱠᱟᱱ ᱛᱟᱵᱚᱱᱟ, ᱟᱭᱢᱟ ᱠᱤᱪᱷᱩ ᱮᱴᱟᱜ ᱦᱚᱲ ᱩᱯᱚᱨ ᱨᱮ ᱰᱤᱯᱮᱱᱰᱚᱜ ᱦᱩᱭᱩᱜ ᱠᱟᱱ ᱛᱟᱵᱚᱱᱟ, ᱟᱭᱢᱟ ᱠᱤᱪᱷᱩ ᱠᱚᱨᱟᱣ ᱵᱟᱠᱷᱨᱟ ᱛᱮ ᱮᱴᱟᱜ ᱦᱚᱲ ᱫᱟᱞᱟᱞ ᱥᱟᱵ ᱠᱚ ᱦᱩᱭᱩᱜ ᱠᱟᱱ ᱛᱟᱵᱚᱱᱟ᱾ ᱛᱚᱠᱷᱚᱱ ᱜᱮᱵᱚᱱ ᱵᱩᱡᱷᱟᱹᱣ ᱮᱫᱟ ᱡᱮ ᱥᱤᱠᱪᱷᱟ ᱨᱮᱱᱟᱜ ᱤᱢᱯᱚᱨᱴᱮᱱᱴ ᱪᱮᱫ ᱠᱟᱱᱟ, ᱚᱨᱛᱷᱟᱛ ᱟᱭᱢᱟ ᱞᱮᱴ ᱦᱩᱭᱩᱜ ᱠᱟᱱᱟ ᱛᱚᱠᱷᱚᱱ᱾ ᱚᱨᱛᱷᱟᱛ ᱥᱤᱠᱪᱷᱟ ᱨᱮᱱᱟᱜ ᱤᱢᱯᱚᱨᱴᱮᱱᱴ ᱵᱚᱱ ᱵᱩᱡᱷᱟᱹᱣᱟ᱾ ᱜᱚ-ᱵᱟᱵᱟ ᱴᱷᱮᱡ ᱤᱧ ᱢᱮᱱᱫᱟ, ᱡᱟᱛᱮ ᱥᱤᱠᱪᱷᱟ ᱟᱯᱮ ᱤᱢᱯᱚᱨᱴᱮᱱᱴ ᱯᱮ ᱵᱩᱡᱷᱟᱹᱣ, ᱟᱢᱨᱮᱱ ᱜᱤᱫᱽᱨᱟᱹ ᱡᱟᱛᱮ ᱥᱤᱠᱪᱷᱟ ᱤᱢᱯᱚᱨᱴᱮᱱᱴ ᱮᱢ ᱵᱩᱡᱷᱟᱹᱣ ᱦᱚᱪᱚᱭᱮ᱾ ᱚᱨᱛᱷᱟᱛ ᱥᱤᱠᱪᱷᱟ ᱡᱤᱱᱤᱥᱴᱟ ᱵᱚᱱ ᱵᱩᱡᱷᱟᱹᱣᱟ ᱪᱮᱫ ᱠᱟᱱᱟ᱾ ᱯᱷᱟᱥᱴ, ᱥᱤᱠᱪᱷᱟ ᱧᱟᱢ ᱵᱟᱠᱷᱨᱟ ᱛᱮ ᱟᱢ ᱡᱟᱦᱟᱱᱟᱜ ᱜᱮ ᱠᱚᱨᱟᱣ ᱦᱩᱭᱩᱜ ᱛᱟᱢ, ᱟᱢ ᱠᱚᱨᱟᱣ ᱢᱮ᱾ ᱠᱟᱨᱚᱱ ᱥᱤᱠᱪᱷᱟ ᱠᱟᱱᱟ ᱯᱷᱟᱥᱴ ᱱᱤᱭᱟᱹ ᱡᱩᱜᱽ ᱨᱮ᱾ ᱟᱵᱚ ᱱᱤᱛᱚᱜ ᱞᱟᱦᱟ ᱛᱮᱵᱚᱱ ᱵᱟᱲᱟᱭ ᱠᱟᱱ ᱛᱟᱦᱮᱱᱟ ᱠᱷᱟᱫᱽᱫᱚ, ᱵᱚᱥᱛᱨᱚ ᱟᱨ ᱵᱟᱥᱚᱥᱛᱷᱟᱱ, ᱚᱨᱛᱷᱟᱛ ᱡᱚᱢ, ᱧᱩ, ᱠᱤᱪᱨᱤᱡ ᱠᱷᱟᱺᱰᱩᱣᱟᱹ ᱟᱨ ᱛᱟᱦᱮᱱ ᱡᱟᱭᱜᱟ ᱞᱟᱦᱟᱨᱮ ᱯᱨᱟᱛᱷᱚᱢᱤᱠ ᱪᱟᱦᱤᱫᱟ ᱛᱟᱦᱮᱸ ᱠᱟᱱᱟ᱾ ᱵᱟᱴ ᱱᱤᱛᱚᱜ ᱟᱥᱟᱜ ᱠᱟᱹᱱᱟᱹᱧ ᱚᱱᱟ ᱠᱚ ᱱᱤᱭᱮᱛᱮ ᱠᱳᱱᱳ ᱚᱵᱷᱟᱵᱽ ᱵᱟᱝ ᱦᱩᱭᱩᱜ ᱠᱟᱱᱟ᱾ ᱵᱟᱴ ᱱᱤᱛᱚᱜ ᱯᱨᱟᱛᱷᱚᱢᱤᱠ ᱡᱮ ᱪᱟᱦᱤᱫᱟ ᱯᱟᱲᱟᱣ ᱠᱟᱱ ᱛᱟᱵᱚᱱᱟ, ᱥᱮᱴᱟ ᱦᱩᱭᱩᱜ ᱠᱟᱱᱟ ᱥᱤᱠᱪᱷᱟ᱾ ᱚᱨᱛᱷᱟᱛ ᱱᱤᱭᱟᱹ ᱡᱩᱜᱽ ᱨᱮᱱᱟᱜ ᱯᱨᱟᱛᱷᱚᱢᱤᱠ ᱪᱟᱦᱤᱫᱟ ᱠᱟᱱᱟ ᱥᱤᱠᱪᱷᱟ᱾ ᱚᱨᱛᱷᱟᱛ ᱱᱤᱭᱟᱹ ᱡᱩᱜᱽ ᱨᱮᱱᱟᱜ ᱯᱨᱟᱛᱷᱚᱢᱤᱠ ᱪᱟᱦᱤᱫᱟ ᱡᱩᱫᱤ ᱟᱢ ᱵᱟᱢ ᱢᱮᱴᱟᱣᱟ, ᱡᱩᱫᱤ ᱟᱢ ᱵᱟᱢ ᱦᱟᱛᱟᱣᱟ, ᱛᱟᱦᱚᱞᱮ ᱵᱩᱡᱷᱟᱹᱣ ᱢᱮ, ᱥᱮᱫᱟᱭ ᱡᱮᱥᱮ ᱡᱚᱢ ᱧᱩ ᱟᱨ ᱵᱟᱥᱚᱥᱛᱷᱟᱱ ᱵᱟᱠᱷᱨᱟ ᱛᱮ ᱦᱚᱲ ᱠᱚ ᱧᱤᱨ ᱵᱟᱲᱟᱭ ᱠᱟᱱ ᱛᱟᱦᱮᱱᱟ, ᱚᱱᱠᱟᱜᱮ ᱟᱢ ᱥᱤᱠᱪᱷᱟ ᱵᱟᱠᱷᱨᱟ ᱛᱮ, ᱥᱤᱠᱪᱷᱟ ᱚᱵᱷᱟᱵᱽ ᱛᱮ ᱟᱢ ᱱᱤᱭᱟᱹ ᱡᱩᱜᱽ ᱨᱮᱦᱚᱸ ᱧᱤᱨ ᱵᱟᱲᱟᱭ ᱦᱩᱭᱩᱜ ᱛᱟᱢᱟ᱾ ᱚᱛᱚᱭᱮᱵ ᱯᱷᱨᱮᱱᱰ, ᱟᱢ ᱪᱮᱛᱚᱱᱚᱜ ᱢᱮ, ᱟᱢ ᱥᱤᱠᱪᱷᱟ ᱪᱤᱠᱟᱛᱮᱢ ᱦᱟᱛᱟᱣᱟ, ᱪᱤᱠᱟᱛᱮᱢ ᱞᱟᱦᱟᱭᱟ᱾ ᱱᱤᱭᱟᱹ ᱡᱩᱜᱽ ᱨᱮ ᱥᱤᱠᱪᱷᱟ ᱨᱮᱱᱟᱜ ᱠᱳᱱᱳ ᱚᱵᱷᱟᱵᱽ ᱵᱟᱹᱱᱩᱜ ᱠᱟᱫᱟ, ᱥᱤᱠᱪᱷᱟ ᱦᱟᱛᱟᱣ ᱨᱮᱱᱟᱜ ᱠᱳᱱᱳ ᱚᱵᱷᱟᱵᱽ ᱵᱟᱹᱱᱩᱜ ᱠᱟᱫᱟ᱾ ᱚᱨᱛᱷᱟᱛ ᱥᱤᱠᱪᱷᱟ ᱤᱢᱤᱰᱤᱭᱮᱴᱞᱤ ᱦᱟᱛᱟᱣ ᱢᱮ᱾ ᱟᱞᱚᱢ ᱢᱮᱱᱟ ᱡᱮ ᱥᱚᱨᱠᱟᱨᱤ ᱡᱤᱱᱤᱥ ᱠᱟᱱᱟ, ᱯᱷᱨᱤ ᱛᱮ ᱧᱟᱢᱚᱜ ᱠᱟᱱᱛᱮ ᱥᱤᱠᱪᱷᱟ ᱵᱟᱹᱧ ᱦᱟᱛᱟᱣᱟ, ᱯᱷᱨᱤ ᱛᱮ ᱧᱟᱢᱚᱜ ᱠᱟᱱᱛᱮ ᱟᱢ ᱟᱞᱯᱷᱟᱞ ᱱᱚᱡᱚᱨ ᱛᱮᱢ ᱧᱮᱞ ᱮᱫᱟ, ᱚᱨᱛᱷᱟᱛ ᱚᱱᱟ ᱫᱚ ᱟᱞᱚᱢ ᱠᱚᱨᱟᱣᱟ᱾ ᱟᱢ ᱥᱤᱠᱪᱷᱟ ᱦᱟᱛᱟᱣ ᱦᱩᱭᱩᱜ ᱛᱟᱢᱟ, ᱥᱤᱠᱪᱷᱟ ᱦᱟᱛᱟᱣ ᱛᱮᱜᱮ ᱦᱩᱭᱩᱜᱼᱟ᱾ ᱠᱩᱪ ᱵᱷᱤ ᱦᱩᱭᱩᱜ ᱛᱟᱢᱟ, ᱡᱟᱦᱟᱱᱟᱜ ᱜᱮ ᱦᱩᱭ ᱦᱚᱪᱚ ᱜᱮ, ᱟᱢᱟᱜ ᱥᱤᱠᱪᱷᱟ ᱯᱷᱟᱥᱴ ᱦᱟᱛᱟᱣ ᱦᱩᱭᱩᱜ ᱛᱟᱢᱟ᱾ ᱪᱟᱦᱮ 2 ᱫᱤᱱ ᱟᱞᱚᱢ ᱡᱚᱢᱟ, ᱛᱚᱵᱩ ᱴᱷᱤᱠ ᱜᱮᱭᱟ᱾